ᱛᱤᱭᱳᱜ ᱞᱟᱹᱜᱤᱫ᱾ ᱟᱨ ᱢᱟ ᱰᱷᱮᱨ ᱧᱚᱜ ᱛᱤᱭᱟᱹᱜ ᱢᱮ᱾ ᱱᱚᱣᱟ ᱠᱚᱨᱮ ᱟᱹᱰᱤ ᱢᱚᱡᱽ ᱵᱚᱞᱮ ᱵᱟᱝ, ᱯᱟᱛᱟᱞ ᱨᱮ ᱫᱟᱜ ᱮᱠᱫᱚᱢ ᱧᱮᱞᱚᱜ ᱠᱟᱱᱟ᱾ ᱢᱳᱵᱟᱭᱤᱞ ᱚᱠᱟ ᱥᱮᱫ ᱧᱩᱨᱩᱜ ᱛᱤᱧᱟᱹ᱾ ᱱᱤᱛᱚᱜ ᱱᱚᱣᱟ ᱵᱤᱨ ᱵᱤᱨ ᱛᱮ ᱪᱟᱞᱟᱣ ᱦᱩᱭᱩᱜ ᱠᱟᱱᱟ ᱟᱨ ᱤᱧ ᱥᱟᱶᱛᱮ ᱢᱤᱫ ᱦᱚᱲ ᱢᱮᱱᱟᱭᱟ ᱟᱨ ᱱᱩᱭ ᱫᱚ ᱞᱟᱦᱟᱣ ᱠᱟᱱᱟ᱾ ᱟᱨ ᱫᱟᱫᱟ, ᱱᱚᱛᱮ ᱢᱤᱫ ᱵᱟᱨ ᱠᱟᱛᱷᱟ, ᱱᱚᱸᱰᱮᱱᱟᱜ ᱧᱮᱞ ᱠᱟᱛᱮ ᱵᱤᱨ ᱵᱩᱨᱩ ᱪᱮᱫ ᱞᱮᱠᱟᱢ ᱟᱹᱭᱠᱟᱹᱣ ᱫᱟ? ᱡᱚᱛᱚ ᱠᱚ ᱦᱟᱭ, ᱟᱹᱰᱤ ᱢᱚᱡᱽ ᱱᱚᱣᱟ ᱵᱤᱨ ᱞᱤᱧ ᱵᱚᱞᱚ ᱟᱠᱟᱱᱟ᱾ ᱟᱨ ᱱᱤᱛᱚᱜ ᱥᱟᱢᱟᱝ ᱨᱮ ᱱᱟᱦᱟᱜ ᱪᱮᱫ ᱠᱚᱪᱚ ᱞᱤᱧ ᱧᱟᱢᱮᱫ ᱠᱟᱱᱟ᱾ ᱟᱨ ᱵᱤᱨ ᱵᱤᱨ ᱛᱮ ᱫᱟᱬᱟ ᱵᱟᱲᱟᱭ ᱟᱹᱰᱤ ᱢᱚᱡᱽ ᱟᱹᱭᱠᱟᱹᱜ ᱠᱟᱱᱟ᱾ ᱟᱫᱚ ᱱᱚᱜᱼᱚᱭ ᱱᱚᱰᱮ ᱧᱮᱞ ᱧᱟᱢ ᱠᱮᱫ ᱤᱧ ᱢᱟ ᱛᱤᱨᱤᱞ ᱵᱤᱞᱤ ᱫᱟ᱾ ᱟᱫᱚ ᱛᱤᱨᱤᱞ ᱵᱤᱞᱤ ᱱᱚᱜᱼᱚᱭ ᱚᱠᱟ ᱫᱚ ᱪᱟᱵᱟᱣ ᱠᱟᱱᱟ ᱟᱹᱰᱤ ᱱᱚᱰᱮ, ᱢᱮᱱᱠᱷᱟᱡ ᱧᱟᱢ ᱱᱟ ᱱᱚᱰᱮ, ᱚᱠᱟ ᱵᱟᱡᱟᱨ ᱨᱮᱦᱚᱸ ᱱᱤᱛᱚᱜ ᱵᱟᱝ ᱧᱟᱢᱚᱜ ᱠᱟᱱᱟ᱾ ᱟᱨ ᱮᱴᱟᱜ ᱮᱴᱟᱜ ᱡᱟᱭᱜᱟ ᱤᱧ ᱪᱟᱞᱟᱣ ᱵᱟᱲᱟᱭᱮᱱᱟ, ᱦᱟᱱᱛᱮ ᱜᱩᱯᱤ ᱠᱟᱸᱫᱟᱨ ᱥᱮᱫ, ᱚᱱᱛᱮ ᱦᱚᱸ ᱛᱤᱨᱤᱞ ᱵᱤᱞᱤ ᱪᱟᱵᱟᱭᱮᱱᱟ᱾ ᱟᱨ ᱱᱚᱣᱟ ᱡᱟᱭᱜᱟ ᱨᱮ ᱦᱚᱸᱜᱼᱚᱭ ᱛᱤᱨᱤᱞ ᱵᱤᱞᱤ ᱟᱞᱟᱝ ᱞᱟᱝ ᱧᱟᱢ ᱠᱮᱫᱟ ᱱᱚᱰᱮ᱾ ᱟᱫᱚ ᱚᱱᱟᱜᱮ ᱤᱧ ᱢᱮᱱᱫᱟ, ᱱᱚᱰᱮ ᱛᱷᱚᱲᱟ ᱛᱤᱨᱤᱞ ᱞᱟᱝ ᱛᱤᱭᱟᱹᱜ ᱠᱟᱜ ᱞᱟᱹᱜᱤᱫ᱾ ᱟᱫᱚ ᱱᱤᱛᱚᱜ ᱤᱧ ᱱᱚᱰᱮᱧ ᱫᱮᱡᱚᱜᱼᱟ, ᱫᱟᱨᱮ ᱨᱮ ᱤᱧ ᱫᱮᱡ ᱞᱮᱱ ᱜᱮᱥᱮ ᱛᱤᱨᱤᱞ ᱵᱤᱞᱤ ᱛᱤᱭᱟᱹᱜ ᱞᱟᱹᱜᱤᱫ᱾ ᱟᱨ ᱠᱟᱹᱴᱤᱡ ᱜᱮᱭᱟ ᱫᱟᱨᱮ, ᱚᱱᱟ ᱤᱭᱟᱹᱛᱮ ᱱᱚᱣᱟ ᱫᱟᱨᱮ ᱨᱮ ᱤᱧ ᱫᱮᱡ ᱫᱟᱲᱮᱜ ᱜᱮᱭᱟ᱾ ᱟᱨ ᱱᱚᱣᱟ ᱛᱤᱨᱤᱞ ᱤᱧ ᱛᱤᱭᱟᱹᱜ ᱠᱟᱜ ᱨᱮᱜᱮ᱾ ᱟᱹᱰᱤ ᱠᱟᱡᱟᱠ ᱜᱮ ᱡᱚ ᱠᱟᱱᱟ ᱛᱤᱨᱤᱞ᱾ ᱢᱟ ᱰᱷᱮᱨ ᱧᱚᱜ ᱛᱤᱭᱟᱹᱜ ᱢᱮ᱾ ᱰᱷᱮᱨ ᱧᱚᱜ ᱤᱧ ᱛᱤᱭᱟᱹᱜᱟ, ᱪᱮᱫᱟᱜ ᱡᱮ ᱱᱩᱭ ᱵᱚᱱ ᱧᱮᱞᱮ ᱠᱟᱱᱟ, ᱟᱹᱰᱤ ᱪᱚᱴ ᱨᱮ ᱫᱮᱡ ᱟᱠᱟᱱᱟ᱾ ᱦᱮᱸ, ᱱᱚᱛᱮ ᱠᱚᱭᱚᱜ ᱢᱮ᱾ ᱦᱮᱸ᱾ ᱱᱚᱜᱼᱚᱭ, ᱪᱟᱯᱟᱫ ᱫᱟᱹᱧ, ᱞᱚᱠᱷᱟᱭ ᱢᱮ᱾ ᱦᱮᱸ ᱢᱟ᱾ ᱦᱟᱸᱰᱮ, ᱦᱟᱸᱰᱮ ᱟᱹᱰᱤ ᱜᱟᱡᱟᱲ ᱛᱮ ᱧᱩᱨᱦᱟᱹᱭᱮᱱᱟ᱾ ᱠᱟᱹᱴᱤᱡ ᱠᱟᱹᱴᱤᱡ ᱛᱤᱨᱤᱞ ᱠᱟᱱᱟ, ᱱᱚᱣᱟ ᱠᱟᱹᱴᱤᱡ ᱛᱤᱨᱤᱞ ᱫᱚ ᱟᱹᱰᱤ ᱦᱮᱲᱮᱢᱟ᱾ ᱦᱮᱸ, ᱚᱸᱰᱮ ᱛᱤᱸᱜᱩ ᱧᱚᱜᱚᱜ ᱢᱮ᱾ ᱱᱚᱜᱼᱚᱭ, ᱛᱤᱨᱤᱞ ᱫᱟᱨᱮ ᱪᱚᱴ ᱨᱮᱧ ᱛᱤᱸᱜᱩ ᱟᱠᱟᱱᱟ᱾ ᱟᱨ ᱱᱚᱣᱟ ᱫᱚ ᱪᱮᱫ ᱠᱟᱱᱟ? ᱡᱟᱹᱱᱩᱢ ᱞᱮᱠᱟᱧ ᱟᱹᱭᱠᱟᱹᱣ ᱠᱮᱫᱟ᱾ ᱯᱚᱠᱮᱴ ᱠᱷᱩᱛᱤ ᱨᱮ ᱟᱭᱢᱟ ᱰᱷᱮᱨᱮ ᱵᱷᱚᱨᱟᱣ ᱠᱮᱫᱟ᱾ ᱟᱫᱚ ᱱᱟᱦᱟᱜ ᱯᱟᱥᱮᱡ ᱵᱟᱭ ᱞᱟᱹᱭᱟᱹᱧᱟᱹ᱾ ᱦᱮᱸ, ᱱᱤᱛᱚᱜ ᱫᱚᱭ ᱯᱷᱮᱰᱚᱜ ᱠᱟᱱ ᱛᱟᱹᱞᱤᱧᱟ᱾ ᱟᱹᱰᱤ ᱰᱷᱮᱨᱮ ᱨᱩᱠᱩ ᱠᱮᱫ ᱛᱟᱹᱞᱤᱧᱟ᱾ ᱨᱩᱠᱩ ᱛᱮᱢᱟ ᱵᱟᱝ ᱧᱩᱨᱩᱜ ᱠᱟᱱᱟ᱾ ᱯᱚᱠᱮᱴ ᱨᱮᱧ ᱵᱷᱚᱨᱟᱣ ᱠᱮᱫᱟ᱾ ᱱᱚᱣᱟ ᱛᱤᱨᱤᱞ ᱟᱨ ᱛᱷᱚᱲᱟ ᱫᱤᱱ ᱦᱟᱹᱵᱤᱡ ᱛᱟᱦᱮᱱᱟ᱾ ᱦᱮᱸ᱾ ᱟᱭᱢᱟ ᱚᱱᱠᱟ ᱤᱱᱰᱤᱭᱟᱜ ᱢᱮᱱᱟᱜᱼᱟ, ᱵᱟᱝ ᱵᱤᱞᱤ ᱠᱟᱱᱟ᱾ ᱛᱮᱨᱮᱞ ᱵᱤᱞᱤ ᱛᱤᱭᱟᱹᱜ ᱠᱟᱛᱮᱫ ᱱᱤᱛᱚᱜ ᱫᱚ ᱱᱚᱜᱼᱚᱭ ᱢᱚᱸᱰᱷᱟᱜ ᱠᱟᱱᱟᱞᱤᱧ᱾ ᱟᱨ ᱩᱱᱤ ᱫᱟ ᱨᱟᱸᱜᱟᱣ ᱪᱟᱞᱟᱣᱱᱟ᱾ ᱟᱨ ᱦᱚᱸᱜᱼᱚ ᱱᱚᱝᱠᱟ ᱦᱚᱨ ᱢᱮᱱᱟᱜᱼᱟ ᱟᱹᱰᱤ ᱜᱟᱡᱟᱲ᱾ ᱚᱠᱟ ᱥᱮᱫ ᱠᱟᱱᱟ ᱫᱟ ᱰᱟᱦᱟᱨ ᱫᱚ? ᱦᱚᱸᱜᱼᱚ ᱱᱚᱝᱠᱟ ᱛᱮ ᱠᱟᱱᱟ᱾ ᱟᱹᱰᱤ ᱜᱟᱡᱟᱲ, ᱱᱚᱛᱮ ᱵᱟᱹᱧ ᱧᱮᱞ ᱠᱟᱜ ᱛᱟᱦᱮᱱᱟ᱾ ᱡᱚᱠᱷᱚᱱ ᱟᱢ ᱱᱚᱰᱮ ᱯᱨᱚᱛᱷᱚᱢ ᱟᱹᱜᱩ ᱠᱤᱫᱤᱧᱟ ᱱᱚᱣᱟ ᱧᱮᱞ ᱦᱚᱪᱚ ᱞᱟᱹᱜᱤᱫ, ᱱᱚᱣᱟ ᱟᱯᱮ ᱥᱮᱭᱟᱜ ᱱᱚᱣᱟ ᱫᱟᱨᱮ ᱠᱚ, ᱟᱨ ᱦᱚᱸᱜᱼᱚ ᱱᱚᱝᱠᱟ ᱟᱹᱰᱤ ᱥᱩᱬᱩ ᱠᱚ ᱦᱚᱨ᱾ ᱟᱨᱦᱚᱸ ᱦᱚᱸᱜᱼᱚᱭ ᱱᱚᱝᱠᱟᱛᱮ ᱱᱩᱭ ᱫᱟᱭ ᱤᱫᱤᱭᱮᱫᱤᱧ ᱠᱟᱱᱟ᱾ ᱟᱨᱦᱚᱸ ᱦᱚᱸᱜᱼᱚᱭ ᱚᱸᱰᱮ ᱛᱤᱨᱤᱞ ᱫᱟᱨᱮ ᱞᱤᱧ ᱧᱮᱞ ᱧᱟᱢ ᱠᱮᱫᱟ᱾ ᱦᱚᱸᱜᱼᱚᱭ ᱱᱚᱣᱟ ᱦᱚᱸ ᱵᱩᱜᱤᱛᱮ ᱵᱤᱞᱤ ᱠᱟᱱᱟ᱾ ᱵᱩᱜᱤᱛᱮ ᱵᱤᱞᱤ ᱠᱟᱱ ᱱᱚᱣᱟ ᱢᱟ᱾ ᱟᱪᱪᱷᱟ, ᱱᱚᱣᱟ ᱫᱚ ᱵᱟᱞᱟᱝ ᱛᱤᱭᱟᱹᱜᱟ, ᱦᱟᱸᱰᱮ ᱞᱟᱝ ᱛᱤᱭᱟᱹᱜ ᱠᱮᱫᱟ᱾ ᱫᱮᱞᱟ, ᱟᱨ ᱦᱟᱱᱛᱮ ᱪᱮᱫ ᱠᱚ ᱢᱮᱱᱟᱜᱼᱟ, ᱚᱱᱛᱮ ᱧᱮᱞ ᱦᱚᱪᱚ ᱞᱟᱝ ᱢᱮ᱾ ᱛᱤᱨᱤᱞ ᱵᱤᱞᱤ ᱱᱤᱛᱚᱜ ᱤᱧ ᱡᱚᱢ ᱠᱟᱜ ᱨᱮᱜᱮ ᱱᱤᱛᱚᱜ ᱫᱚ᱾ ᱟᱹᱰᱤ ᱥᱤᱵᱤᱞ ᱟᱹᱭᱠᱟᱹᱜ ᱠᱟᱱᱟ᱾ ᱟᱹᱰᱤ ᱥᱤᱵᱤᱞ ᱜᱮ ᱟᱹᱭᱠᱟᱹᱜ ᱠᱟᱱᱟ᱾ ᱡᱚᱢ ᱪᱟᱵᱟ ᱠᱮᱫ ᱠᱷᱟᱱ ᱦᱚᱸᱜᱼᱚᱭ᱾ ᱦᱮᱱᱟᱜ ᱜᱮᱭᱟ᱾ ᱦᱮᱱᱟᱜ ᱜᱮᱭᱟ? ᱦᱚᱸᱜᱼᱚᱭ ᱟᱫᱚ ᱟᱢ ᱜᱮ ᱥᱟᱵ ᱠᱟᱛᱟᱞᱟᱝ ᱢᱮ ᱱᱚᱣᱟ᱾ ᱦᱮᱸ, ᱦᱮᱸ᱾ ᱟᱢ ᱱᱤᱛᱚᱜ ᱫᱚ᱾ ᱱᱚᱜᱼᱚᱭ ᱱᱤᱛᱚᱜ ᱫᱚ ᱱᱚᱣᱟ ᱵᱟᱲᱜᱮ ᱥᱮᱫ ᱞᱤᱧ ᱦᱮᱡ ᱮᱱᱟ ᱟᱨ ᱱᱚᱣᱟ ᱟᱹᱛᱩ ᱥᱮᱫ᱾ ᱱᱤᱛᱚᱜ ᱫᱚ ᱱᱟᱦᱟᱜ ᱢᱤᱫ ᱜᱷᱟᱹᱲᱤ ᱵᱟᱫ ᱩᱞ ᱵᱤᱞᱤ ᱠᱟᱱᱟ ᱥᱮ, ᱚᱱᱟ ᱞᱤᱧ ᱧᱮᱞᱟ᱾ ᱩᱞ ᱵᱤᱞᱤ ᱧᱮᱞ ᱦᱚᱪᱚᱧ ᱢᱮ, ᱟᱯᱮ ᱥᱮᱫ ᱪᱮᱫ ᱞᱮᱠᱟ? ᱟᱞᱮ ᱥᱮᱫ ᱫᱚ ᱩᱞ ᱜᱮ ᱵᱟᱹᱱᱩᱜᱼᱟ, ᱵᱟᱝ ᱡᱚ ᱞᱮᱱᱟ᱾ ᱚᱸᱰᱮ ᱫᱚ ᱟᱯᱮ ᱥᱮᱫ ᱢᱟ ᱩᱞ ᱪᱮᱫ ᱞᱮᱠᱟ ᱡᱚ ᱠᱟᱱᱟ? ᱟᱯᱮ ᱥᱮᱫ ᱢᱟ ᱩᱞ ᱦᱚᱸ ᱡᱚ ᱠᱟᱱ ᱜᱮᱭᱟ᱾ ᱦᱮᱸ᱾ ᱢᱤᱫ ᱵᱟᱨ ᱜᱮ ᱡᱚ ᱠᱟᱱᱟ ᱵᱟᱝ? ᱦᱮᱸ, ᱱᱚᱣᱟᱴᱟᱜ ᱫᱚ ᱠᱟᱹᱴᱤᱡ᱾ ᱱᱚᱜᱼᱚᱭ ᱱᱚᱛᱮ ᱦᱮᱡ ᱦᱩᱭᱱᱟ, ᱟᱨ ᱚᱠᱟ ᱞᱮᱠᱟᱛᱮ ᱠᱩᱞᱦᱤ ᱥᱮᱫ ᱫᱚ ᱩᱰᱩᱠᱚᱜ ᱦᱩᱭᱩᱜᱼᱟ? ᱱᱚᱝᱠᱟ ᱛᱮ ᱠᱩᱞᱦᱤ ᱞᱟᱝ ᱧᱟᱢᱟ ᱵᱟᱝ? ᱱᱚᱸᱰᱮ ᱫᱚ ᱠᱩᱧ ᱧᱟᱢ ᱦᱩᱭᱱᱟ᱾ ᱱᱚᱣᱟ ᱠᱩᱧ ᱫᱚ, ᱨᱮ ᱵᱟᱯᱨᱮ, ᱟᱹᱰᱤ ᱠᱷᱟᱹᱲᱤ ᱨᱮ ᱫᱟᱜ ᱢᱮᱱᱟᱜ ᱜᱮᱭᱟ᱾ ᱱᱚᱜᱼᱚᱭ᱾ ᱠᱩᱧ ᱱᱚᱰᱮ ᱢᱮᱱᱟᱜᱼᱟ᱾ ᱟᱨ ᱟᱹᱰᱤ ᱯᱟᱛᱟᱞ ᱨᱮ ᱫᱟᱜ ᱮᱠᱫᱚᱢ ᱧᱮᱞᱚᱜ ᱠᱟᱱᱟ᱾ ᱢᱳᱵᱟᱭᱤᱞ ᱚᱠᱟ ᱥᱮᱫ ᱧᱩᱨᱩᱜ ᱛᱤᱧᱟᱹ ᱵᱟᱠᱷᱟᱡ ᱫᱚ᱾ ᱱᱤᱛᱚᱜ ᱫᱚ ᱦᱚᱸᱜᱼᱚᱭ ᱟᱛᱳ ᱥᱮᱫ ᱞᱤᱧ ᱵᱚᱞᱚᱭᱮᱱᱟ᱾ ᱱᱚᱜᱼᱚ ᱱᱚᱝᱠᱟ ᱧᱮᱞᱚᱜ ᱠᱟᱱᱟ ᱱᱚᱣᱟ ᱠᱚᱨᱮ᱾ ᱱᱚᱣᱟ ᱚᱲᱟᱜ ᱫᱚ ᱟᱯᱮᱭᱟᱜ ᱠᱟᱱ ᱜᱮᱭᱟ ᱥᱮ ᱪᱮᱫ ᱫᱟ? ᱵᱟᱝ ᱠᱟᱱᱟ? ᱱᱚᱣᱟ ᱠᱚᱨᱮ ᱟᱹᱰᱤ ᱢᱚᱡᱽ ᱵᱚᱞᱮ ᱵᱟᱝ? ᱚᱲᱟᱜ ᱠᱚ ᱚᱠᱟ ᱫᱚ ᱠᱮᱴᱮᱡ ᱜᱮ᱾ ᱟᱭᱢᱟ ᱫᱤᱱ ᱦᱩᱭᱱᱟ ᱯᱟᱥᱮᱡ ᱱᱚᱣᱟ ᱚᱲᱟᱜ ᱟᱨ ᱵᱟᱝ ᱫᱷᱟᱥᱟᱣ ᱠᱟᱱᱟ ᱵᱟᱝ? ᱦᱟᱥᱟ ᱢᱚᱡᱽ ᱜᱮᱭᱟ ᱱᱚᱛᱮᱱᱟᱜ᱾ ᱚᱱᱟ ᱱᱟᱠᱷᱟᱛᱮ ᱪᱟᱞᱟᱣᱟ ᱠᱩᱞᱦᱤ ᱥᱮᱫ ᱫᱚ? ᱚ, ᱚᱱᱠᱟᱛᱮ᱾ ᱠᱩᱞᱦᱤ ᱞᱤᱧ ᱛᱤᱭᱟᱹᱜ ᱠᱮᱫᱟ ᱱᱤᱛᱚᱜ ᱫᱚ᱾